ᱡᱚᱦᱟᱨ ᱥᱟᱱᱟᱢ ᱵᱚᱭᱦᱟ ᱢᱤᱥᱤ ᱠᱚ, ᱱᱚᱣᱟ ᱡᱷᱟᱠᱟᱥ ᱵᱞᱚᱜ ᱨᱤᱧ ᱥᱟᱹᱜᱩᱱ ᱫᱟᱨᱟᱢᱮᱫ ᱯᱮ ᱛᱮᱦᱮᱧ᱾ ᱟᱫᱚ ᱡᱟᱦᱟᱸ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱡᱚᱛᱚ ᱜᱮ ᱵᱮᱥ ᱵᱟᱲᱟ ᱜᱮ᱾ ᱛᱮᱦᱮᱧ ᱢᱤᱫᱴᱟᱝ ᱚᱱᱠᱟ ᱥᱤᱠᱨᱮᱴ ᱡᱟᱭᱜᱟ ᱵᱚ ᱪᱟᱞᱟᱜ ᱠᱟᱱᱟ ᱱᱟᱦᱟᱜ ᱟᱵᱚ ᱵᱷᱟᱭᱡᱟᱠ ᱨᱮᱱᱟᱜ᱾ ᱟᱯᱮ ᱠᱚᱱᱴᱤᱱᱤᱭᱩ ᱧᱮᱞ ᱛᱟᱵᱚᱱ ᱯᱮ ᱚᱠᱟ ᱪᱮᱫ ᱥᱤᱠᱨᱮᱴ ᱡᱟᱭᱜᱟ ᱱᱟᱦᱟᱜ᱾ ᱟᱫᱚ ᱟᱯᱮ ᱱᱟᱦᱟᱜ ᱠᱚᱱᱴᱤᱱᱤᱭᱩ ᱧᱮᱞ ᱛᱟᱵᱚᱱ ᱯᱮ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ ᱠᱚ᱾ ᱡᱩᱫᱤ ᱱᱟᱣᱟ ᱯᱮᱲᱟ ᱦᱚᱲ ᱠᱚ ᱢᱮᱱᱟᱜ ᱯᱮᱭᱟ, ᱛᱚᱵᱮ ᱠᱷᱟᱱ ᱟᱯᱮ ᱱᱤᱦᱟᱹᱛᱤ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱯᱮ, ᱟᱨ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱤᱱᱟᱹ ᱠᱷᱟᱱ ᱟᱯᱮ ᱯᱨᱚᱛᱷᱚᱢ ᱯᱳᱭᱞᱳ ᱨᱮ ᱵᱷᱤᱰᱤᱭᱳ ᱯᱮ ᱧᱟᱢ ᱫᱟᱲᱮᱭᱟᱜᱼᱟ᱾ ᱢᱟ ᱛᱚᱵᱮ ᱮᱛᱚᱦᱚᱵᱮᱜᱼᱟ ᱵᱚᱱ, ᱱᱚᱣᱟ ᱥᱤᱠᱨᱮᱴ ᱯᱞᱮᱥ ᱛᱮ ᱦᱮᱱᱟᱜ ᱵᱚ ᱪᱟᱞᱟᱜ ᱠᱟᱱᱟ, ᱟᱯᱮ ᱚᱱᱟ ᱜᱮᱵᱚ ᱧᱮᱞ ᱫᱟᱲᱮᱭᱟᱜᱼᱟ ᱱᱟᱦᱟᱜ ᱱᱚᱣᱟ ᱡᱷᱟᱠᱟᱥ ᱵᱞᱚᱜ ᱨᱮ᱾ ᱢᱟ ᱛᱚᱵᱮ ᱡᱚᱦᱟᱨ ᱜᱮ᱾ ᱡᱚᱦᱟᱨ ᱯᱮᱲᱟ ᱦᱚᱲ ᱠᱚ, ᱛᱚᱵᱮ ᱪᱮᱫ ᱞᱮᱠᱟ ᱟᱫᱚ ᱥᱮᱴᱮᱨ ᱮᱱᱟᱞᱤᱧ ᱡᱟᱦᱟᱸ ᱱᱚᱰᱮ ᱥᱤᱠᱨᱮᱴ ᱯᱞᱮᱥ, ᱚᱱᱟ ᱫᱚ ᱟᱵᱚ ᱱᱟᱦᱟᱜ ᱮᱠᱴᱩ ᱵᱷᱟᱭᱡᱟᱠ ᱨᱮᱱᱟᱜ ᱟᱹᱰᱤ ᱱᱟᱯᱟᱭ ᱯᱞᱮᱥ ᱠᱟᱱᱟ᱾ ᱚᱱᱟ ᱫᱚ ᱮᱠᱪᱩᱭᱮᱞᱤ ᱢᱟᱨᱠᱮᱴ ᱜᱮ ᱚᱱᱟ ᱫᱚ᱾ ᱟᱯᱮ ᱯᱮ ᱧᱮᱞ ᱫᱟᱲᱮᱭᱟᱜᱼᱟ ᱱᱟᱦᱟᱜ ᱚᱱᱟ ᱢᱟᱨᱠᱮᱴ ᱪᱮᱫ ᱞᱮᱠᱟᱱ ᱪᱮᱫ ᱢᱟᱨᱠᱮᱴ ᱠᱟᱱᱟ᱾ ᱟᱹᱰᱤ ᱥᱚᱥᱛᱟ ᱛᱮᱠᱚ ᱞᱟᱹᱭᱟ, ᱟᱹᱰᱤ ᱵᱮᱥ ᱛᱮᱜᱮ, ᱢᱟᱱᱮ ᱥᱩᱵᱤᱫᱷᱟ ᱛᱮᱜᱮ ᱧᱟᱢᱚᱜᱼᱟ ᱚᱸᱰᱮ ᱫᱚ᱾ ᱟᱫᱚ ᱟᱯᱮ ᱵᱚ ᱧᱮᱞᱮᱜᱼᱟ ᱱᱟᱦᱟᱜ ᱚᱸᱰᱮ ᱪᱟᱞᱟᱣ ᱠᱟᱛᱮ ᱱᱟᱦᱟᱜ ᱪᱮᱫ ᱞᱮᱠᱟ ᱵᱚ ᱵᱩᱡᱷᱟᱹᱣᱟ ᱱᱟᱦᱟᱜ, ᱟᱯᱮ ᱧᱮᱞ ᱛᱟᱵᱚᱱ ᱯᱮ ᱟᱨ ᱚᱱᱟ ᱠᱚᱢᱮᱱᱴ ᱛᱟᱵᱚᱱ ᱯᱮ ᱪᱮᱫ ᱢᱟᱨᱠᱮᱴ ᱠᱟᱱᱟ ᱱᱟᱦᱟᱜ ᱟᱯᱮ ᱞᱟᱥᱴ ᱫᱷᱟᱹᱵᱤᱡ᱾ ᱛᱚᱵᱮ ᱴᱷᱤᱠ ᱜᱮᱭᱟ, ᱚᱱᱟ ᱢᱟᱨᱠᱮᱴ ᱥᱮᱫ ᱞᱤᱧ ᱪᱟᱞᱟᱜ ᱠᱟᱱᱟ, ᱦᱚᱲ ᱠᱚᱞᱤᱧ ᱠᱩᱞᱤ ᱵᱟᱲᱟ ᱧᱚᱜ ᱠᱚᱣᱟ ᱪᱮᱫ ᱞᱮᱠᱟ ᱪᱮᱫ ᱠᱚ ᱚᱱᱟ ᱨᱮᱱᱟᱜ ᱢᱟᱨᱠᱮᱴ ᱪᱮᱫ ᱞᱮᱠᱟ ᱠᱚ ᱵᱮᱱᱟᱣ ᱞᱮᱫᱼᱟ ᱛᱤᱥ ᱦᱚᱸ᱾ ᱟᱫᱚ ᱟᱠᱚ ᱠᱤᱪᱷᱩ ᱦᱚᱲ ᱵᱚ, ᱛᱮᱞᱮᱜᱩ ᱦᱚᱲ ᱵᱚ ᱠᱩᱞᱤ ᱧᱚᱜ ᱠᱚᱣᱟ, ᱟᱯᱮ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ᱾ ᱟᱪᱪᱷᱟ ᱴᱷᱤᱠ ᱜᱮᱭᱟ, ᱢᱟ ᱛᱚᱵᱮ ᱱᱚᱝᱠᱟ ᱜᱮ ᱞᱟᱦᱟ ᱥᱮᱱ ᱧᱮᱞ ᱤᱫᱤ ᱛᱟᱵᱚᱱ ᱯᱮ᱾ ᱵᱚᱭᱦᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱝᱠᱟ ᱦᱟᱹᱠᱩ ᱠᱚᱠᱚ ᱟᱹᱠᱷᱨᱤᱧᱮᱫ ᱠᱚᱣᱟ ᱱᱚᱰᱮ᱾ ᱟᱹᱰᱤ ᱥᱮᱬᱟ ᱥᱮᱬᱟ ᱦᱟᱹᱠᱩ ᱠᱚᱯᱮ ᱧᱮᱞ ᱧᱟᱢᱮᱫ ᱠᱚᱣᱟ᱾ ᱟᱨ ᱟᱹᱰᱤ ᱥᱮᱬᱟ ᱥᱮᱬᱟ ᱦᱟᱹᱠᱩ, ᱪᱮᱫ ᱞᱮᱠᱟ ᱱᱟᱦᱟᱜ ᱵᱟᱹᱧ ᱵᱟᱲᱟᱭ ᱟᱠᱟᱫᱼᱟ᱾ ᱟᱢᱟᱜ ᱠᱮᱥᱟ ᱨᱮᱴ ᱦᱮ? ᱠᱮᱥᱟ? हाँ हाँ, ये 250। नहीं नहीं, ऐसे ही वीडियो बना रहा हूँ, एक ब्लॉगिंग चैनल है। नहीं नहीं, ये वीडियो है, वीडियो। ᱦᱮᱸ, ᱮᱠᱪᱩᱭᱮᱞᱤ ᱱᱚᱰᱮ ᱱᱟᱦᱟᱜ ᱟᱯᱮ ᱵᱷᱤᱰᱤᱭᱳ ᱵᱚ ᱵᱮᱱᱟᱣᱮᱫᱼᱟ, ᱡᱮ ᱱᱩᱠᱩ ᱦᱚᱸ ᱠᱚᱱᱯᱷᱤᱭᱩᱡᱽ ᱨᱮᱠᱤᱱ ᱛᱟᱦᱮᱱᱟ, ᱛᱤᱱᱟᱹᱜ ᱠᱤᱱ ᱞᱟᱹᱭᱮᱫᱼᱟ, ᱛᱤᱱᱟᱹᱜ ᱫᱚ 200 ᱴᱟᱠᱟᱭ ᱞᱟᱹᱭ ᱠᱮᱜᱼᱟ, ᱚᱱᱟ ᱢᱟ 250 ᱞᱟᱹᱭᱮᱫ ᱛᱟᱦᱮᱸᱫ᱾ ᱱᱚᱜᱼᱚ ᱱᱚᱝᱠᱟ ᱦᱟᱹᱠᱩ ᱫᱚ ᱟᱹᱰᱤᱜᱟᱱ ᱢᱮᱱᱟᱜ ᱟᱠᱟᱫ ᱠᱚᱣᱟ ᱱᱚᱰᱮ, ᱧᱮᱞ ᱫᱟᱲᱮᱭᱟᱠᱚ ᱠᱟᱱᱟ ᱯᱮ᱾ ᱟᱨ ᱚᱱᱟ ᱥᱟᱶᱛᱮ ᱟᱹᱰᱤᱜᱟᱱ ᱡᱤᱱᱤᱥ ᱜᱮ ᱢᱮᱱᱟᱜᱼᱟ, ᱯᱮ ᱧᱮᱞ ᱫᱟᱲᱮᱭᱟᱜ ᱠᱟᱱᱟ ᱯᱮ ᱱᱚᱝᱠᱟ᱾ ᱟᱹᱰᱤ ᱥᱮᱬᱟ ᱥᱮᱬᱟ ᱦᱟᱹᱠᱩ ᱢᱟᱧ ᱧᱮᱞᱮᱫ ᱠᱚᱣᱟ, ᱢᱮᱱᱠᱷᱟᱱ ᱱᱟᱦᱟᱜ ᱟᱫᱚ ᱟᱢᱟᱜ ᱠᱮᱥᱟ ᱨᱮᱴ ᱦᱮ? कैसा है बड़ा वाला? हाँ, कैसा है? 160। 160 है। 160 किलो है, 120, 120, 130। ᱟᱪᱪᱷᱟ, ᱟᱪᱪᱷᱟ, ᱟᱪᱪᱷᱟ᱾ ᱟᱸᱡᱚᱢ ᱠᱮᱜᱼᱟ ᱯᱮ ᱡᱟᱦᱟᱸ ᱚᱱᱠᱟ ᱜᱮ ᱟᱹᱰᱤ ᱜᱟᱱ ᱨᱮᱴ ᱵᱟᱲᱟ ᱟᱠᱟᱫ ᱠᱚᱣᱟ᱾ ᱴᱷᱤᱠ ᱜᱮᱭᱟ, ᱢᱟ, ᱳᱠᱮ, thank U. ᱟᱫᱚ ᱵᱚᱭᱦᱟ ᱯᱮ ᱧᱮᱞ ᱠᱮᱫ ᱠᱚᱣᱟ, ᱦᱟᱹᱠᱩ ᱠᱚ ᱟᱹᱰᱤ ᱡᱳᱨ ᱠᱚ ᱟᱹᱠᱷᱨᱤᱧᱮᱫ ᱠᱚᱣᱟ ᱱᱚᱰᱮ᱾ ᱮᱠᱪᱩᱭᱮᱞᱤ ᱱᱚᱣᱟ ᱫᱚ ᱱᱟᱦᱟᱜ ᱮᱠᱪᱩᱭᱮᱞᱤ ᱨᱟᱭᱛᱚ ᱢᱟᱨᱠᱮᱴ ᱠᱚ ᱢᱮᱛᱟᱜᱼᱟ ᱦᱟᱸᱜ᱾ ᱨᱟᱭᱛᱚ ᱢᱟᱨᱠᱮᱴ, ᱚᱱᱟ ᱥᱟᱶᱛᱮ ᱟᱹᱰᱤᱜᱟᱱ ᱯᱷᱤᱥ ᱠᱚ ᱢᱮᱱᱟᱜᱼᱟ ᱱᱚᱰᱮ ᱱᱚᱝᱠᱟ ᱜᱮ, ᱟᱹᱰᱤᱜᱟᱱ ᱜᱮ᱾ ᱧᱮᱞᱮᱫ ᱠᱚᱣᱟ ᱯᱮ ᱱᱚᱰᱮ ᱦᱚᱸ ᱟᱹᱰᱤ ᱥᱮᱬᱟ ᱥᱮᱬᱟ ᱦᱟᱹᱠᱩ ᱧᱮᱞ ᱧᱟᱢᱮᱫ ᱠᱚᱣᱟ ᱯᱮ᱾ ᱟᱨ ᱚᱱᱟ ᱥᱟᱶᱛᱮ ᱪᱮᱫ ᱠᱚ ᱱᱟᱦᱟᱜ ᱢᱮᱱᱟᱜᱼᱟ, ᱟᱯᱮ ᱯᱮ ᱧᱮᱞ ᱫᱟᱲᱮᱭᱟᱜᱼᱟ ᱱᱟᱦᱟᱜ ᱱᱚᱣᱟ ᱡᱷᱟᱠᱟᱥ ᱵᱞᱚᱜ ᱨᱮ ᱟᱯᱮ ᱠᱚᱱᱴᱤᱱᱤᱭᱩ᱾ ᱟᱨ ᱡᱟᱦᱳᱠ, ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱱᱚᱰᱮ ᱦᱚᱸ ᱟᱹᱰᱤ ᱥᱮᱬᱟ ᱥᱮᱬᱟ ᱦᱟᱹᱠᱩ ᱧᱮᱞ ᱧᱟᱢᱮᱫ ᱠᱚᱣᱟ ᱯᱮ ᱱᱚᱜᱼᱚ ᱱᱚᱝᱠᱟ᱾ ᱟᱨ ᱱᱚᱜᱼᱚ ᱱᱚᱛᱮ ᱨᱮᱫᱚ ᱦᱩᱭᱩᱜ ᱠᱟᱱᱟ ᱠᱚ ᱟᱵᱚ ᱤᱭᱟᱹ, ᱥᱩᱠᱨᱤ ᱧᱮᱞ ᱧᱚᱜ ᱦᱩᱭᱩᱜᱼᱟ᱾ ᱥᱩᱠᱨᱤ ᱡᱤᱞ ᱵᱚ ᱤᱫᱤ ᱡᱚᱜᱟ ᱵᱟᱝᱠᱷᱟᱱ ᱦᱟᱸᱜ ᱛᱤᱱᱟᱹᱜ᱾ ᱟᱱᱟ, नमस्ते, गुड मॉर्निंग आना। एक मेरा यूट्यूब चैनल है। हिंदी, तेलुगु, तेलुगु। हिंदी नहीं। हिंदी नहीं? हाँ, YouTube video, YouTube video. तीन को तो 10 ले। हाँ, नहीं, नहीं, ये हाफ केजी लेना है मेरे को। हाफ केजी का? हाँ, 6 केजी। 6 केजी का। ᱦᱮᱸ᱾ ᱧᱮᱞ ᱧᱟᱢᱮᱫ ᱠᱚᱣᱟ ᱯᱮ ᱵᱚᱭᱦᱟ, ᱟᱫᱚ ᱟᱹᱰᱤ ᱴᱷᱤᱠ ᱦᱟᱸᱜ ᱵᱩᱡᱷᱟᱹᱜ ᱠᱟᱱᱟ, ᱢᱮᱱᱠᱷᱟᱱ ᱫᱚ, ᱦᱮᱸ᱾ ᱴᱷᱤᱠ ᱜᱮᱭᱟ, ᱛᱚᱵᱮ ᱪᱮᱫ ᱦᱚᱸ ᱯᱨᱚᱵᱞᱮᱢ, ᱟᱯᱮ ᱧᱮᱞ ᱛᱟᱵᱚᱱ ᱯᱮ ᱱᱚᱜᱼᱚ ᱱᱚᱝᱠᱟ᱾ ᱱᱚᱣᱟ ᱟᱹᱰᱤ ᱴᱷᱤᱠ ᱱᱟ ᱵᱚᱭᱦᱟ, ᱡᱟᱦᱳᱠ ᱟᱹᱰᱤ ᱨᱟᱹᱥᱠᱟᱹ ᱵᱩᱡᱷᱟᱹᱜᱼᱟ ᱱᱚᱰᱮ ᱥᱩᱠᱨᱤ ᱡᱤᱞ᱾ ᱟᱨ ᱴᱷᱤᱠ ᱜᱮᱭᱟ, ᱠᱟᱴᱤᱝ ᱠᱟᱨ ᱫᱤᱡᱤᱭᱮ᱾ ᱦᱮᱸ, ᱴᱷᱤᱠ ᱜᱮᱭᱟ, ᱟᱫᱚ ᱪᱮᱫ ᱦᱚᱸ ᱯᱨᱚᱵᱞᱮᱢ ᱵᱟᱝ, ᱟᱹᱰᱤ ᱴᱷᱤᱠ ᱤᱧ ᱵᱩᱡᱷᱟᱹᱣᱮᱫᱼᱟ ᱱᱚᱰᱮ, ᱪᱮᱫᱟᱜ ᱥᱮ ᱥᱩᱠᱨᱤ ᱡᱤᱞ ᱟᱹᱰᱤ ᱫᱤᱱ ᱯᱚᱨᱮ ᱡᱚᱢ ᱦᱩᱭᱩᱜ ᱠᱟᱱᱟ ᱱᱟᱦᱟᱜ, ᱟᱫᱚ ᱨᱟᱹᱥᱠᱟᱹ ᱜᱤᱧ ᱵᱩᱡᱷᱟᱹᱣ ᱠᱮᱫ, ᱧᱟᱢ ᱠᱮᱫ ᱱᱚᱰᱮ᱾ ᱟᱫᱚ ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱫᱚ ᱵᱟᱝ, ᱦᱟᱛᱟᱣ ᱵᱟᱲᱟ ᱦᱩᱭᱱᱟ᱾ ᱧᱮᱞ ᱧᱟᱢ ᱠᱮᱫᱟ ᱯᱮ ᱱᱚᱜᱼᱚᱭ ᱛᱚᱨᱟ, ᱛᱟᱞᱟ ᱠᱤᱞᱳ ᱵᱚ ᱦᱟᱛᱟᱣ ᱟᱠᱟᱫ ᱱᱟᱦᱟᱜ, ᱟᱫᱚ ᱟᱹᱰᱤ ᱱᱟᱯᱟᱭ ᱜᱮ ᱵᱩᱡᱷᱟᱹᱣ ᱵᱟᱲᱟ ᱦᱩᱭᱱᱟ᱾ ᱟᱫᱚ ᱡᱟᱦᱟᱸ ᱧᱮᱞ ᱦᱩᱭᱩᱜ ᱠᱟᱱᱟ ᱪᱮᱫ ᱞᱮᱠᱟ ᱪᱮᱫ ᱠᱚ ᱱᱟᱦᱟᱜ, ᱟᱫᱚ ᱟᱨᱦᱚᱸ ᱵᱚ ᱧᱮᱞᱮᱫᱼᱟ᱾ ᱠᱚᱱᱴᱤᱱᱤᱭᱩ ᱧᱮᱞ ᱛᱟᱵᱚᱱ ᱯᱮ ᱱᱟᱦᱟᱜ ᱡᱷᱟᱠᱟᱥ ᱵᱞᱚᱜ ᱟᱨ ᱪᱮᱫ ᱠᱚᱵᱚ ᱤᱫᱤᱭᱮᱫᱼᱟ ᱱᱟᱦᱟᱜ᱾ ᱢᱮᱱᱠᱷᱟᱱ ᱵᱮᱥ ᱜᱮ ᱵᱩᱡᱷᱟᱹᱣ ᱮᱱᱟ ᱱᱚᱰᱮ ᱟᱵᱚ ᱚᱠᱟ ᱠᱚ ᱨᱚᱯᱚᱲ ᱵᱟᱲᱟ ᱦᱩᱭᱱᱟ, ᱩᱱᱠᱩ 200 ᱴᱟᱠᱟ ᱠᱤᱞᱳ ᱱᱟᱦᱟᱜ ᱠᱚ ᱞᱟᱹᱭᱮᱫᱼᱟ᱾ ᱟᱨ ᱮᱴᱟᱜ ᱥᱮᱫ ᱨᱮᱦᱚᱸ ᱧᱮᱞ ᱵᱟᱲᱟ ᱦᱩᱭᱩᱜᱼᱟ ᱪᱮᱫ ᱞᱮᱠᱟ ᱪᱮᱫ ᱠᱚ ᱱᱟᱦᱟᱜ ᱠᱚ ᱟᱹᱠᱷᱨᱤᱧᱮᱫ ᱛᱟᱵᱚᱱᱟ, ᱧᱮᱞ ᱛᱟᱵᱚᱱ ᱯᱮ᱾ ᱮᱠᱪᱩᱭᱮᱞᱤ ᱱᱟᱦᱟᱜ ᱥᱤᱠᱨᱮᱴ ᱢᱟᱨᱠᱮᱴ ᱦᱩᱭᱩᱜ ᱠᱟᱱᱟ ᱨᱟᱭᱛᱩ ᱢᱟᱨᱠᱮᱴ, ᱚᱸᱰᱮ ᱵᱚ ᱪᱟᱞᱟᱣ ᱦᱤᱡᱩᱜ ᱠᱟᱛᱮ ᱵᱚ ᱠᱩᱞᱤ ᱧᱚᱜ ᱠᱚᱣᱟ ᱪᱮᱫ ᱞᱮᱠᱟ ᱪᱮᱫ ᱠᱚ᱾ ᱟᱨ ᱪᱮᱫ ᱱᱚᱣᱟ ᱟᱞᱚᱯᱮ ᱪᱤᱱᱛᱟᱹᱭ ᱛᱟᱵᱚᱱᱟ ᱱᱟᱦᱟᱜ, ᱪᱮᱫ ᱞᱮᱠᱟᱧ ᱫᱮᱠᱷᱟᱣ ᱦᱤᱡᱩᱜ ᱟᱯᱮ ᱠᱟᱱᱟ ᱱᱟᱦᱟᱜ ᱟᱯᱮ ᱚᱸᱰᱮ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱛᱟᱵᱚᱱ ᱯᱮ᱾ ᱢᱟ ᱛᱚᱵᱮ ᱱᱟᱦᱟᱜ ᱟᱨ ᱪᱮᱫ ᱠᱚᱧ ᱫᱮᱠᱷᱟᱣᱮᱫᱼᱟ ᱱᱟᱦᱟᱜ᱾ ᱵᱚᱭᱦᱟ ᱯᱮ ᱧᱮᱞᱮᱫᱼᱟ, ᱱᱚᱜᱼᱚ ᱱᱚᱣᱟ ᱜᱮ ᱦᱩᱭᱩᱜ ᱠᱟᱱᱟ ᱟᱵᱚ ᱨᱟᱭᱛᱩ ᱢᱟᱨᱠᱮᱴ, ᱢᱟᱱᱮ ᱵᱷᱟᱭᱡᱟᱠ ᱨᱮᱱᱟᱜ ᱢᱤᱫᱴᱟᱝ ᱟᱹᱰᱤ ᱥᱚᱥᱛᱟ, ᱥᱩᱱᱫᱚᱨ, ᱢᱚᱡᱽᱵᱩᱛ, ᱟᱹᱰᱤ ᱱᱟᱯᱟᱭ ᱢᱟᱨᱠᱮᱴ ᱱᱚᱣᱟ ᱫᱚ᱾ ᱮᱠᱪᱩᱭᱮᱞᱤ ᱱᱚᱰᱮ ᱵᱷᱤᱛᱤᱨ ᱵᱚ ᱵᱚᱞᱚᱱᱟ ᱱᱤᱛᱚᱜ, ᱵᱚᱞᱚ ᱵᱟᱝ ᱠᱟᱛᱮᱫ ᱟᱵᱚ ᱵᱚ ᱧᱮᱞᱟ ᱪᱮᱫ ᱠᱟᱱᱟ ᱚᱱᱠᱟ ᱢᱮᱱᱟᱜᱼᱟ, ᱦᱚᱲᱟᱜ ᱪᱮᱫ ᱨᱤᱭᱮᱠᱥᱚᱱ ᱠᱚ ᱢᱮᱱᱟᱜᱼᱟ, ᱟᱯᱮ ᱯᱮ ᱧᱮᱞ ᱫᱟᱲᱮᱭᱟᱜ ᱠᱟᱱᱟ ᱠᱚᱱᱴᱤᱱᱤᱭᱩ ᱱᱟᱦᱟᱜ ᱟᱯᱮ᱾ ᱴᱷᱤᱠ ᱜᱮᱭᱟ, ᱱᱤᱛᱚᱜ ᱵᱚᱞᱚ ᱪᱟᱞᱟᱜᱼᱟ ᱚᱱᱛᱮ ᱜᱮ, ᱪᱮᱫᱟᱜ ᱥᱮ ᱟᱹᱰᱤ ᱜᱟᱱ ᱴᱨᱟᱯᱷᱤᱠ ᱡᱟᱢ ᱤᱫᱤᱭᱮᱱᱟ, ᱜᱟᱹᱰᱤ ᱢᱟᱲᱟᱝ ᱥᱮᱫ ᱨᱮ ᱦᱮᱡ ᱮᱱᱟ ᱥᱮ ᱚᱸᱰᱮ ᱯᱮ ᱧᱮᱞ ᱧᱟᱢ ᱜᱮᱭᱟ᱾ ᱟᱫᱚ ᱚᱱᱟ ᱫᱤᱭᱮ ᱛᱮ ᱛᱟᱨᱯᱚᱨᱮ ᱱᱤᱛᱚᱜ ᱚᱱᱟ ᱵᱷᱤᱛᱤᱨ ᱥᱮᱱ ᱵᱚ ᱵᱚᱞᱚ ᱧᱚᱜᱚᱜᱼᱟ, ᱵᱚᱞᱚ ᱠᱟᱛᱮ ᱫᱚᱵᱚ ᱧᱮᱞᱟ ᱪᱮᱫ ᱞᱮᱠᱟ ᱪᱮᱫ ᱠᱚ ᱢᱮᱱᱟᱜᱼᱟ ᱱᱟᱦᱟᱜ᱾ ᱠᱚᱱᱴᱤᱱᱤᱭᱩ ᱯᱮ ᱧᱮᱞ ᱫᱟᱲᱮᱭᱟᱜᱼᱟ ᱱᱟᱦᱟᱜ ᱟᱯᱮ᱾ ᱱᱚᱰᱮ ᱪᱮᱫ ᱮ ᱟᱹᱠᱷᱨᱤᱧᱟ ᱯᱮ ᱧᱮᱞ ᱧᱟᱢᱮᱫ ᱛᱟᱭᱟ ᱱᱚᱜᱼᱚᱭ ᱵᱷᱤᱛᱤᱨ ᱥᱮᱱ᱾ ᱵᱚᱭᱦᱟ ᱯᱮ ᱧᱮᱞ ᱫᱟᱲᱮᱭᱟᱜ ᱠᱟᱱ ᱱᱚᱜᱼᱚ ᱱᱚᱣᱟ ᱨᱟᱭᱛᱩ ᱵᱟᱡᱟᱨ, ᱱᱚᱣᱟ ᱜᱮᱠᱚ ᱢᱮᱛᱟᱜ ᱠᱟᱱᱟ᱾ ᱱᱚᱣᱟ ᱵᱚᱞᱚᱱᱟ, ᱵᱚᱞᱚ ᱵᱟᱲᱟ ᱠᱟᱛᱮᱫ ᱵᱚᱱ ᱧᱮᱞᱟ ᱪᱮᱫ ᱠᱚ ᱢᱮᱱᱟᱜᱼᱟ, ᱪᱮᱫ ᱠᱚᱫᱚ ᱵᱟᱝ ᱱᱟᱦᱟᱜ᱾ ᱞᱤᱥᱴ ᱯᱮ ᱧᱮᱞᱟ ᱛᱮᱞᱜᱩ ᱛᱮ ᱚᱞ ᱟᱠᱟᱱᱟ, ᱢᱮᱱᱠᱷᱟᱱ ᱱᱚᱣᱟ ᱵᱟᱹᱞᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱮᱱᱛᱮ ᱨᱮᱦᱚᱸ ᱧᱮᱞ ᱠᱟᱛᱮᱫ ᱟᱯᱮ ᱠᱚᱠᱚ ᱡᱩᱫᱤ ᱛᱮᱞᱜᱩ ᱯᱮ ᱯᱟᱲᱦᱟᱣ ᱫᱟᱲᱮᱭᱟᱜ ᱛᱟᱵᱚᱱᱟ, ᱧᱮᱞ ᱠᱟᱛᱮᱫ ᱟᱯᱮ ᱯᱮ ᱵᱟᱲᱟᱭ ᱫᱟᱲᱮᱭᱟᱜ ᱛᱟᱵᱚᱱᱟ ᱦᱟᱸᱜ ᱱᱚᱝᱠᱟ ᱜᱮ᱾ ᱵᱚᱭᱦᱟ ᱯᱮ ᱧᱮᱞᱮᱫᱼᱟ ᱱᱚᱜᱼᱚ ᱱᱚᱝᱠᱟ ᱜᱮ, ᱱᱚᱣᱟ ᱦᱩᱭᱩᱜ ᱠᱟᱱᱟ ᱢᱟᱨᱠᱮᱴ, ᱟᱵᱚ ᱨᱟᱭᱛᱩ ᱢᱟᱨᱠᱮᱴ᱾ ᱱᱚᱰᱮ ᱠᱚ ᱟᱹᱠᱷᱨᱤᱧᱟ ᱟᱹᱰᱤ ᱜᱟᱱ A to Z ᱧᱟᱢᱚᱜᱼᱟ᱾ ᱱᱚᱰᱮ ᱯᱮ ᱧᱮᱞ ᱧᱟᱢᱮᱫ ᱛᱟᱵᱚᱱᱟ, ᱱᱚᱣᱟ ᱦᱩᱭᱩᱜ ᱠᱟᱱᱟ ᱛᱩᱨᱥᱤ ᱥᱟᱠᱟᱢ, ᱱᱚᱰᱮ ᱠᱚ ᱟᱹᱰᱤ ᱜᱟᱱ ᱠᱚ ᱟᱹᱠᱷᱨᱤᱧᱮᱫᱼᱟ᱾ ᱟᱨ ᱵᱟᱦᱟ ᱠᱚᱠᱚ ᱟᱹᱠᱷᱨᱤᱧᱮᱫᱼᱟ ᱱᱟᱦᱟᱜ ᱱᱚᱰᱮ ᱟᱹᱰᱤ ᱜᱟᱱ᱾ ᱟᱨ ᱚᱱᱟ ᱥᱟᱶᱛᱮ ᱪᱮᱫ ᱠᱚ ᱢᱮᱱᱟᱜᱼᱟ ᱟᱯᱮ ᱯᱮ ᱧᱮᱞ ᱫᱟᱲᱮᱭᱟᱜᱼᱟ᱾ ᱱᱟᱥᱮᱱᱟᱜ ᱵᱚ ᱨᱟᱣᱩᱱᱰ ᱵᱚ ᱢᱟᱨᱟᱣ ᱧᱚᱜ ᱞᱮᱜᱮ, ᱛᱟᱨᱯᱚᱨᱮ ᱤᱱᱟᱹ ᱯᱚᱨᱮ ᱪᱮᱫ ᱠᱚᱵᱚ ᱦᱟᱛᱟᱣ ᱠᱷᱟᱱ ᱵᱚ ᱦᱟᱛᱟᱣᱟ᱾ ᱟᱨ ᱱᱚᱰᱮ ᱮᱠᱮᱱ ᱵᱟᱦᱟ ᱥᱚᱨᱚᱧᱡᱟᱢ ᱢᱮᱱᱟᱜᱼᱟ, ᱱᱚᱰᱮ ᱵᱟᱦᱟ ᱠᱚ ᱤᱭᱟᱹ ᱠᱚ, ᱟᱨ ᱟᱵᱚ ᱱᱟᱦᱟᱜ ᱱᱚᱛᱮ ᱧᱮᱞ ᱧᱟᱢᱮᱫᱼᱟ ᱠᱟᱭᱨᱟ ᱠᱚ, ᱯᱚᱫᱽᱢᱚ ᱱᱟᱹᱲᱩ ᱱᱚᱰᱮ᱾ ᱟᱢᱟ कितना ये केजी? 30। 30, ओके, बाद में तरवात आएगा, नेक्स्ट आएगा, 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 रिटर्न। 30 ᱴᱟᱠᱟ ᱞᱟᱹᱭᱮᱫᱼᱟ, ᱡᱟᱦᱟᱸ ᱱᱚᱰᱮ ᱞᱟᱹᱭ ᱠᱮᱜᱼᱟᱭ 30 ᱴᱟᱠᱟ᱾ ᱟᱨ ᱚᱠᱟ ᱠᱚᱨᱮ ᱪᱮᱫ ᱠᱚ ᱱᱟᱦᱟᱜ ᱟᱵᱚ ᱚᱱᱛᱮ ᱢᱟ, ᱚᱱᱟ ᱫᱚ ᱦᱳᱞᱥᱮᱞ ᱢᱟᱨᱠᱮᱴ ᱠᱚ ᱢᱮᱛᱟᱜᱼᱟ ᱮᱠᱪᱩᱭᱮᱞᱤ, ᱟᱹᱰᱤ ᱜᱚᱨᱢᱮᱱᱴ ᱥᱟᱯᱞᱟᱭ᱾ ᱮᱱᱛᱮ ᱨᱮᱦᱚᱸ ᱟᱯᱮ ᱵᱤᱱ ᱠᱩᱞᱤ ᱵᱟᱲᱟ ᱧᱚᱜ ᱯᱮᱭᱟ ᱱᱟᱦᱟᱜ ᱪᱮᱫ ᱞᱮᱠᱟ ᱪᱮᱫ ᱨᱤᱭᱮᱠᱥᱚᱱ ᱠᱚ ᱦᱟᱛᱟᱣᱮᱫᱼᱟ ᱱᱚᱰᱮ ᱦᱚᱲ ᱠᱚ᱾ ᱟᱯᱮ ᱯᱮ ᱧᱮᱞ ᱫᱟᱲᱮᱭᱟᱜᱼᱟ ᱱᱟᱦᱟᱜ ᱱᱚᱣᱟ ᱵᱞᱚᱜ ᱨᱮ, ᱠᱚᱱᱴᱤᱱᱤᱭᱩ ᱧᱮᱞ ᱛᱟᱵᱚᱱ ᱯᱮ᱾ ᱟᱨ ᱪᱮᱫ ᱠᱚᱠᱚ ᱟᱹᱠᱷᱨᱤᱧᱟ ᱪᱮᱫ ᱫᱚ ᱵᱟᱝ, ᱱᱚᱣᱟ ᱦᱩᱭᱩᱜ ᱠᱟᱱᱟ ᱟᱹᱰᱤ ᱵᱮᱥ ᱢᱟᱨᱠᱮᱴ ᱱᱚᱰᱮᱱᱟᱜ᱾ ᱮᱱᱛᱮ ᱨᱮᱦᱚᱸ ᱟᱵᱚ ᱠᱤᱪᱷᱩ ᱜᱟᱱ ᱦᱚᱲ ᱠᱚ ᱪᱮᱫ ᱠᱚᱠᱚ ᱟᱹᱜᱩ ᱟᱠᱟᱫᱼᱟ᱾ ᱧᱮᱞᱮᱫ ᱯᱮ ᱱᱚᱰᱮ ᱢᱟᱹᱨᱤᱪ ᱜᱟᱫᱟ ᱟᱠᱟᱱᱟ ᱟᱹᱰᱤ ᱜᱟᱱ ᱜᱮ᱾ ᱟᱨ ᱚᱱᱟ ᱥᱟᱶᱛᱮ ᱟᱹᱰᱤ ᱜᱟᱱ ᱡᱤᱱᱤᱥ ᱠᱚ ᱢᱮᱱᱟᱜᱼᱟ ᱱᱚᱰᱮ ᱯᱮ ᱧᱮᱞ ᱧᱟᱢᱮᱫ ᱛᱟᱵᱚᱱᱟ᱾ ᱟᱨ ᱱᱚᱰᱮ ᱵᱟᱦᱟ ᱯᱮ ᱧᱮᱞ ᱧᱟᱢᱮᱫ ᱛᱟᱵᱚᱱᱟ, ᱟᱹᱰᱤ ᱜᱟᱱ ᱵᱟᱦᱟ, ᱵᱟᱦᱟ ᱫᱚ ᱯᱮᱨᱮᱡ ᱟᱠᱟᱱᱟ ᱱᱚᱰᱮ ᱯᱮ ᱧᱮᱞ ᱧᱟᱢᱮᱫᱼᱟ᱾ ᱱᱚᱰᱮ ᱛᱤᱱᱟᱹᱜ ᱱᱟᱦᱟᱜ ᱵᱟᱹᱧ ᱵᱟᱲᱟᱭ ᱟᱠᱟᱫ ᱱᱚᱣᱟ ᱫᱚ, ᱮᱱᱛᱮ ᱨᱮᱦᱚᱸ ᱟᱨ ᱪᱮᱫ ᱠᱚ ᱱᱟᱦᱟᱜ ᱚᱱᱠᱟ ᱟᱯᱮ ᱯᱮ ᱧᱮᱞ ᱫᱟᱲᱮᱭᱟᱜ ᱛᱟᱵᱚᱱᱟ ᱦᱟᱸᱜ ᱱᱚᱰᱮ ᱛᱟᱞᱮ ᱥᱚᱡᱟ ᱱᱚᱰᱮ ᱠᱚ ᱟᱹᱠᱷᱨᱤᱧᱮᱜᱼᱟ᱾ ᱧᱮᱞ ᱧᱟᱢᱮᱫ ᱯᱮ ᱛᱟᱞᱮ ᱥᱚᱡᱟ ᱟᱹᱰᱤ ᱜᱟᱱ᱾ ᱟᱢᱟᱜ ᱠᱮᱥᱟ? ᱦᱮᱸ? ᱦᱮᱸ, ᱦᱮᱸ᱾ నాకు అర్థం లేదండి. ᱤᱧ ᱵᱟᱭ ᱞᱟᱹᱭ ᱫᱟᱲᱮᱭᱟᱜ ᱠᱟᱱᱟ, ᱦᱟᱯᱮ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱟᱹᱰᱤ ᱢᱩᱥᱠᱤᱞ ᱨᱮ ᱯᱟᱲᱟᱣ ᱦᱩᱭᱱᱟ ᱱᱤᱛᱚᱜ᱾ ᱟᱨ ᱱᱚᱜᱼᱚ ᱱᱚᱰᱮ ᱯᱮ ᱧᱮᱞ ᱧᱟᱢᱮᱫ ᱛᱟᱵᱚᱱᱟ, ᱱᱚᱜᱼᱚ ᱱᱚᱣᱟ ᱠᱚᱦᱚᱸ ᱜᱮ ᱟᱹᱰᱤ ᱜᱟᱱ ᱜᱮ ᱪᱟᱞᱮ ᱥᱚᱡᱷᱮ᱾ ᱟᱲᱟᱜ, ᱢᱟᱱᱮ ᱟᱹᱰᱤ ᱯᱨᱚᱠᱟᱨ ᱟᱲᱟᱜ ᱱᱚᱰᱮ ᱢᱮᱱᱟᱜᱼᱟ, ᱡᱚᱛᱚ ᱯᱨᱚᱠᱟᱨᱟᱜ ᱜᱮ᱾ ᱟᱨ ᱚᱱᱟ ᱥᱟᱶᱛᱮ ᱫᱷᱩᱱᱤᱭᱟᱹ ᱥᱟᱠᱟᱢ ᱠᱚ, ᱟᱨ ᱱᱚᱛᱮ ᱨᱮ ᱚᱠᱚᱭ ᱠᱚ ᱠᱷᱟᱯᱨᱟ ᱟᱲᱟᱜ ᱯᱮ ᱧᱮᱞ ᱟᱠᱟᱫᱼᱟ ᱥᱮ ᱵᱟᱝ, ᱱᱚᱰᱮ ᱦᱚᱸᱠᱚ ᱟᱹᱠᱷᱨᱤᱧ ᱜᱮᱭᱟ ᱠᱷᱟᱯᱨᱟ ᱟᱲᱟᱜ ᱦᱚᱸ ᱜᱮ᱾ ᱟᱹᱰᱤ ᱢᱟᱱᱮ ᱚᱱᱮ ᱟᱵᱚ ᱚᱱᱛᱮ ᱨᱤᱧ ᱵᱟᱲᱟᱭᱟ, ᱤᱧ ᱫᱚ ᱵᱟᱹᱨᱯᱟᱫᱟ ᱥᱮᱫ ᱨᱮᱜᱮ ᱧᱟᱢᱚᱜᱼᱟ, ᱢᱮᱱᱠᱷᱟᱱ ᱱᱚᱛᱮ ᱦᱚᱸ ᱢᱮᱱᱟᱜ ᱜᱮᱭᱟ ᱠᱷᱟᱯᱨᱟ ᱟᱲᱟᱜ ᱠᱚᱫᱚ᱾ ᱟᱹᱰᱤ ᱨᱟᱹᱥᱠᱟᱹ ᱨᱮᱱᱟᱜ ᱠᱟᱛᱷᱟ ᱱᱚᱣᱟ ᱠᱚᱦᱚᱸ᱾ ᱟᱨ ᱫᱷᱩᱱᱤᱭᱟᱹ ᱥᱟᱠᱟᱢ ᱠᱚ, ᱜᱟᱹᱫᱷᱟᱹᱨᱤ ᱟᱲᱟᱜ ᱠᱚ, ᱟᱨ ᱯᱟᱲᱚᱝᱜᱚ ᱟᱲᱟᱜ ᱠᱚ᱾ ᱟᱱᱟ कैसे कैसे सेलिंग कर रहे हो? एक यूट्यूब चैनल है मेरा, हिंदी मालूम है आपको? अच्छा, अच्छा, ठीक है, thank you. हाँ, तेलुगु मेरे को इतना आता नहीं है, थोड़ा थोड़ा। हाँ, ठीक है। आप इधर सेलिंग कर रहे हैं, कितना दिन हो गया आप? मालूम नहीं भैया, हिंदी मालूम नहीं। नहीं, बोल रहा है, अच्छा अच्छा बोल रहा है। थोड़ा थोड़ा। हाँ, ठीक है, ठीक है अन्ना, thank you. और क्या क्या साग है आप? ओ, कैसा है ये पुदीना? पुदीना 10 रुपया का एक ही। बड़ा वाला नहीं है क्या? ᱵᱚᱭᱦᱟ ᱯᱮ ᱧᱮᱞᱮᱜᱼᱟ, ᱡᱟᱦᱳ ᱱᱚᱰᱮ ᱟᱹᱰᱤ ᱪᱷᱚᱲᱟ ᱨᱟᱯᱲᱟ ᱟᱹᱞᱩ ᱠᱚ ᱟᱹᱠᱷᱨᱤᱧᱮᱜᱼᱟ᱾ ᱱᱚᱰᱮ ᱡᱟᱦᱳ ᱛᱤᱱᱟᱹᱜ ᱫᱟᱢ ᱱᱟᱜ ᱪᱚ ᱵᱟᱹᱧ ᱵᱟᱲᱟᱭ ᱫᱟᱲᱮᱭᱟᱜ ᱠᱟᱱᱟ᱾ ᱮᱱᱛᱮ ᱨᱮᱦᱚᱸ ᱱᱚᱰᱮ ᱵᱮᱸᱜᱟᱲ᱾ ᱟᱢᱟ ᱠᱮᱥᱟ ᱵᱮᱸᱜᱟᱲ? ᱢᱟᱱᱮ ᱛᱟᱞᱟ ᱠᱤᱞᱳ 20 ᱴᱟᱠᱟᱭ ᱞᱟᱹᱭᱮᱜᱼᱟ ᱡᱟᱦᱳ, ᱟᱫᱚ ᱟᱹᱰᱤ ᱜᱟᱱ ᱜᱮ ᱨᱮᱴ ᱟᱜ ᱠᱟᱱᱟ᱾ ᱚᱱᱠᱟ ᱜᱮ ᱜᱚᱴᱟ ᱜᱮ ᱟᱵᱚ ᱚᱱᱛᱮ ᱨᱮᱢᱟ ᱵᱟᱠᱟ ᱵᱟᱠᱤ ᱟᱹᱰᱤ ᱜᱟᱱ ᱫᱟᱢ᱾ ᱟᱨ ᱱᱚᱰᱮ ᱯᱮ ᱧᱮᱞᱮᱫ ᱛᱟᱵᱚᱱᱟ, ᱚᱱᱟ ᱠᱚᱨᱮ ᱟᱹᱰᱤ ᱜᱟᱱ ᱠᱚ ᱟᱹᱠᱷᱨᱤᱧᱮᱜᱼᱟ᱾ 10 ᱴᱟᱠᱟ ᱢᱤᱫᱴᱮᱱ ᱦᱟᱸᱜ, ᱢᱤᱫᱴᱮᱱ ᱡᱩᱲᱩ᱾ ᱟᱨ ᱚᱱᱟ ᱥᱟᱶᱛᱮ ᱪᱮᱫ ᱠᱚ ᱢᱮᱱᱟᱜᱼᱟ ᱦᱟᱸᱜ, ᱟᱯᱮ ᱯᱮ ᱧᱮᱞ ᱫᱟᱲᱮᱭᱟᱜᱼᱟ ᱦᱟᱸᱜ ᱠᱚᱱᱴᱤᱱᱤᱭᱩ᱾ ᱟᱨ ᱪᱮᱫ ᱠᱚ ᱢᱮᱱᱟᱜᱼᱟ, ᱟᱵᱚ ᱵᱚᱱ ᱧᱮᱞᱟ ᱦᱟᱸᱜ ᱱᱚᱰᱮ᱾ ᱛᱟᱦᱚᱞᱮ ᱥᱚᱡᱟ ᱱᱚᱰᱮ ᱠᱚ ᱢᱟᱜ ᱟᱠᱚ ᱠᱟᱱᱟ᱾ ᱧᱮᱞ ᱢᱮᱥᱮ, ᱛᱟᱦᱚᱞᱮ ᱥᱚᱡᱟᱭ ᱢᱟᱜᱮᱫᱼᱟ ᱱᱚᱰᱮ᱾ ᱟᱨ ᱱᱚᱰᱮ ᱪᱮᱫ ᱠᱚ ᱵᱷᱤᱲ ᱠᱟᱜᱼᱟ, ᱟᱹᱰᱤ ᱠᱚᱲᱟ᱾ ᱚ ᱦᱚ, ᱩᱫ ᱱᱚᱰᱮ ᱠᱚ ᱯᱮᱠᱮᱴ ᱟᱜ ᱠᱚ ᱟᱹᱠᱷᱨᱤᱧ, ᱧᱮᱞ ᱧᱟᱢᱮᱫ ᱛᱟᱵᱚᱱᱟ ᱯᱮ ᱩᱫ ᱠᱚ᱾ ᱮᱱᱠᱷᱟᱱ ᱩᱫ ᱫᱚ ᱵᱮᱥ ᱵᱩᱡᱷᱟᱹᱜᱼᱟ ᱥᱮ ᱵᱟᱝ? ᱩᱫ ᱟᱹᱰᱤ ᱜᱟᱱ ᱱᱚᱰᱮ᱾ ᱟᱢᱟᱜ कैसा है मशरूम? 50 है? 55᱾ ᱟᱹᱰᱤ ᱜᱟᱱ ᱫᱟᱢᱟᱜ ᱠᱟᱱᱟ ᱵᱚᱭᱦᱟ ᱠᱚ, ᱧᱮᱞᱮᱫ ᱯᱮ᱾ ᱱᱚᱣᱟ ᱫᱚ ᱮᱠᱪᱩᱭᱮᱞᱤ ᱯᱮᱠᱮᱴᱟᱜ ᱠᱟᱱᱟ, ᱢᱮᱱᱠᱷᱟᱱ ᱵᱮᱥ ᱵᱩᱡᱷᱟᱹᱜᱼᱟ ᱥᱮ ᱵᱟᱝ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ 55 ᱴᱟᱠᱟ ᱞᱟᱹᱭ ᱠᱮᱜᱼᱟ ᱱᱚᱰᱮ᱾ ᱟᱨ ᱱᱚᱜᱼᱚ ᱠᱚᱨᱮ ᱪᱮᱫ ᱞᱮᱠᱟ ᱪᱮᱫ ᱞᱮᱠᱟ ᱟᱹᱠᱷᱨᱤᱧᱟ ᱱᱟᱦᱟᱜ ᱵᱟᱹᱧ ᱵᱟᱲᱟᱭ ᱫᱟᱲᱮᱭᱟᱜ ᱠᱟᱱᱟ᱾ ᱟᱨ ᱚᱱᱟ ᱯᱷᱚᱲᱚ ᱠᱚ ᱪᱮᱫ ᱞᱮᱠᱟ ᱢᱤᱫᱴᱮᱡ ᱵᱚ ᱠᱩᱞᱤ ᱧᱚᱜ ᱞᱮᱜᱮ ᱦᱟᱯᱮ᱾ ᱟᱢᱟᱜ कैसा केजी? केजी कैसा? 130᱾ ᱴᱷᱤᱠ ᱜᱮᱭᱟ, ᱤᱫᱤ ᱛᱚᱨᱟ ᱠᱟᱜ ᱵᱚ᱾ ᱟᱨ ᱵᱚᱭᱦᱟ ᱠᱚ, ᱪᱮᱫ ᱠᱚᱯᱮ ᱧᱮᱞ ᱫᱟᱲᱮᱭᱟᱜᱼᱟ ᱱᱟᱦᱟᱜ, ᱟᱯᱮ ᱠᱚᱱᱴᱤᱱᱤᱭᱩ ᱧᱮᱞ ᱛᱟᱵᱚᱱ ᱯᱮ᱾ ᱱᱚᱰᱮ ᱡᱟᱦᱟᱸ ᱢᱤᱫᱴᱟᱝ ᱪᱮᱫ ᱚᱞ ᱟᱠᱟᱱᱟ, ᱜᱤᱨᱤᱡᱟᱱ ᱠᱚᱨᱯᱳᱨᱮᱴᱤᱵᱷ ᱠᱚᱨᱯᱳᱨᱮᱥᱚᱱ ᱮᱞᱴᱤᱰᱤ ᱱᱚᱰᱮ ᱚᱞ ᱟᱠᱟᱱᱟ, ᱧᱮᱞ ᱧᱟᱢᱮᱫᱼᱟ ᱯᱮ᱾ ᱟᱨ ᱪᱮᱫ ᱠᱚᱯᱮ ᱧᱮᱞ ᱫᱟᱲᱮᱭᱟᱜᱼᱟ ᱱᱟᱦᱟᱜ ᱯᱮ ᱧᱮᱞ ᱛᱟᱵᱚᱱ ᱯᱮ ᱱᱚᱝᱠᱟ ᱜᱮ᱾ ᱛᱮᱦᱮᱧ ᱚᱱᱠᱟ ᱚᱵᱚᱥᱥᱚ ᱢᱟᱨᱠᱮᱴ ᱨᱮ ᱵᱟᱝ ᱦᱮᱡ ᱟᱠᱟᱱᱟᱧ ᱵᱩᱡᱷᱟᱹᱣᱮᱫᱼᱟ, ᱪᱮᱫᱟᱜ ᱥᱮ ᱠᱷᱩᱵ ᱠᱚᱢ ᱜᱮ᱾ ᱟᱨ ᱚᱱᱟ ᱥᱟᱶᱛᱮ ᱩᱱᱟᱹᱝ ᱫᱚ ᱱᱟᱦᱟᱜ ᱥᱚᱥᱛᱟ ᱢᱟᱞ ᱵᱟᱭ ᱦᱮᱡ ᱟᱠᱟᱱᱟᱧ ᱵᱩᱡᱷᱟᱹᱣᱮᱫᱼᱟ, ᱪᱮᱫᱟᱜ ᱥᱮ ᱱᱚᱣᱟ ᱨᱟᱭᱛᱩ ᱢᱟᱨᱠᱮᱴ ᱪᱮᱫ ᱠᱚ ᱚᱠᱚᱭ ᱵᱚ ᱠᱩᱞᱤ ᱡᱚᱜᱮᱭᱟ ᱢᱤᱫᱴᱟᱝ, ᱡᱟᱦᱳ ᱱᱩᱭ ᱵᱚ ᱠᱩᱞᱤ ᱡᱚᱜᱮᱭᱟ ᱢᱤᱫᱴᱟᱝ᱾ हाँ ना, नमस्ते, गुड मॉर्निंग। हिंदी मालूम है? हिंदी थोड़ा थोड़ा। हाँ। नमस्ते, गुड मॉर्निंग। मॉर्निंग। क्या आपका नाम क्या, कुछ बताएं? मेरा नाम रवि किरण है। अच्छा, अच्छा। ये कौन सा मार्केट है, कुछ बता सकते हैं आप? वो विशाखापट्टनम गाजुवाका मार्केट है, वो रैतु बाजार है। रैतु बाजार है। रैतु बाजार है, वो महिला रैतु बाजार है, वो पूरा आदमी है ना, वो लड़की है। हाँ, हाँ। वो है पूरा, वो शॉप्स वाला। अच्छा, अच्छा। मेरा नहीं, है ना। क्योंकि मैं देखा, हाँ। क्योंकि नेक्स्ट, अगले जो संडे है ना, हाँ, हाँ। अच्छा, वेजिटेबल भी थोड़ा चीप है इस बार, थोड़ा और थोड़ा महंगा ज़्यादा है। हो गया। क्यों? क्यों, अच्छा सरक आते हैं इधर। अच्छा, अच्छा। अच्छा सर कहते हैं, वो बाहर से इधर कम है रेट है। अच्छा, हाँ। वो नहीं है, वो रेट ज़्यादा नहीं है, हाँ। कम है। नहीं, इधर है, रैतू मार्केट क्यों इतना फेमस क्यों है इधर? क्यों, वो डायरेक्ट सीधा रैत वाला है ना, हाँ, वो डायरेक्ट लेके आते हैं। लेके आते हैं। अच्छा। इसलिए वो ऐसा है। फिर भी टोमेटो कैसा अभी चल रहा है इधर? वो 58 है, अभी 58 में चलता है। अच्छा। बाहर है 70 है ना, बाहर है अभी 58 है। वो टमाटर भी नहीं है मार्केट में से। वो 8 बजे का हो गया। वो कितना, वो 20 केट आए ना, 20 केट लेके आए तो हो गया, हो गया। सब्जी भी थोड़ा अभी वेजिटेबल है ना, बहुत। हाँ, वेजिटेबल्स अभी वो कार्तिक मास में ना, वो इसीलिए ज़्यादा रेट हो गया। नहीं है तो 10 रुपया, 20 रुपया ऐसा ऐसा का हो जाएगा। अभी है ना, वो पूरा आदमी बहुत वेजिटेबल्स खाने के लिए ना। अभी कंपेयर करना चाहता हूँ उड़ीसा और इधर है, हाँ। क्योंकि मैं उड़ीसा वाला हूँ। हाँ। क्योंकि मैं एक महीना पहले था उधर टोमेटो, हाँ। 80 रुपीज़ केजी। 80 रुपीज़। हाँ। हाँ, इधर है 20 रुपये, वो एक महीना पहले। बहुत चीप है। अभी ज़्यादा होगा, 4 दिन, 5 दिन में ज़्यादा हो जाएगा। कल 4 रुपये ज़्यादा हो गया। हाँ, हाँ। 54 है, परसों है, अब कल 58 है, आज रेट नहीं आएगा। आज संडे है ना, संडे रेट कल आएगा। उड़ीसा में 100 क्रॉस है। हाँ, 100 है। हाँ, ज़्यादा है। ज़्यादा है। उधर ज़्यादा फ्लड हुआ है ना, बारिश ज़्यादा हुआ है अप्रैल में। हाँ, इसलिए। ठीक है ना? Okay, thank you. तो ये रायतो मार्केट के बारे में आपको कुछ बोला है, इसलिए बहुत बहुत धन्यवाद है। ᱡᱟᱦᱳ ᱠᱤᱪᱷᱤ ᱨᱟᱭᱛᱚ ᱢᱟᱨᱠᱮᱴ ᱵᱤᱥᱚᱭ ᱛᱮᱯᱮ ᱟᱸᱡᱚᱢ ᱠᱮᱫ ᱛᱟᱵᱚᱱᱟ, ᱱᱚᱝᱠᱟ ᱱᱚᱣᱟ ᱟᱵᱚ ᱱᱚᱣᱟ ᱢᱟᱨᱠᱮᱴ ᱵᱤᱥᱚᱭ ᱛᱮᱜᱮ ᱜᱟᱡᱚᱣᱟᱠᱟ ᱨᱮᱱᱟᱜ᱾ ᱟᱫᱚ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱟᱯᱮ ᱯᱮ ᱱᱚᱝᱠᱟ ᱯᱮ ᱠᱩᱥᱤᱭᱟᱜ ᱠᱟᱱᱟ, ᱛᱚᱵᱮ ᱟᱯᱮ ᱱᱤᱦᱟᱹᱛ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱚᱱᱟ ᱥᱟᱶᱛᱮ ᱟᱯᱮ ᱡᱩᱫᱤ ᱯᱮ ᱫᱟᱲᱮᱭᱟᱜ ᱠᱷᱟᱱ ᱫᱚ, ᱟᱨ ᱥᱟᱭᱤᱰ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱧᱚᱜ ᱠᱟᱜ ᱯᱮ᱾ ᱢᱟ ᱛᱚᱵᱮ ᱡᱚᱦᱟᱨ ᱜᱮ, ᱱᱚᱜᱼᱚ ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱡᱟᱠᱟᱥ ᱵᱞᱚᱜ ᱨᱮ᱾